ᱯᱤᱸᱰᱟᱹ ᱨᱮ ᱵᱤᱢᱚᱞ ᱦᱟᱲᱟᱢ ᱡᱚᱢ ᱵᱟᱲᱟ ᱠᱟᱛᱮᱭ ᱡᱤᱨᱟᱹᱜ ᱠᱟᱱᱟ᱾ ᱵᱤᱢᱟᱱ ᱫᱚ ᱫᱟᱜ ᱢᱟᱹᱰᱤ ᱡᱚᱡᱚᱢ ᱠᱟᱱᱟ᱾ ᱟᱨ ᱵᱤᱡᱽᱞᱤ ᱢᱟᱹᱭ ᱫᱚ ᱜᱟᱱᱟᱰᱤ ᱫᱩᱣᱟᱹᱨ ᱨᱮ ᱛᱤᱸᱜᱩ ᱠᱟᱛᱮ ᱟᱧᱪᱟᱨ ᱰᱚᱜᱽ ᱥᱟᱵ ᱠᱟᱛᱮ ᱛᱤ ᱠᱟᱹᱴᱩᱵ ᱨᱮᱭ ᱵᱮᱫᱷᱟᱣ ᱵᱟᱲᱟᱭᱮᱫᱟ᱾ ᱵᱤᱢᱚᱞ ᱦᱟᱲᱟᱢ ᱢᱤᱫ ᱢᱚᱱᱮᱛᱮ ᱠᱚᱭᱚᱜ ᱟᱠᱟᱫᱟᱭ ᱩᱢᱮᱨ ᱟᱠᱟᱱ ᱦᱚᱯᱚᱱ ᱮᱨᱟ ᱢᱟᱹᱭ ᱵᱤᱡᱽᱞᱤ ᱥᱮᱫ᱾ ᱟᱹᱰᱤ ᱢᱚᱡᱽ ᱮ ᱧᱮᱞᱚᱜ ᱠᱟᱱᱟ᱾ ᱵᱤᱢᱚᱞ ᱦᱟᱲᱟᱢ ᱢᱚᱱᱮᱛᱮᱭ ᱢᱮᱱ ᱡᱚᱝ ᱠᱟᱱᱟ, ᱱᱤᱭᱟᱹ ᱚᱠᱛᱮ ᱜᱮ ᱚᱲᱟᱜ ᱧᱮᱞ ᱠᱟᱛᱮ ᱠᱩᱲᱤ ᱜᱤᱫᱽᱨᱟᱹ ᱫᱚ ᱴᱷᱟᱶ ᱠᱟᱭ ᱦᱩᱭᱩᱜᱼᱟ᱾ ᱠᱩᱨᱩᱢᱩᱴᱩ ᱛᱮᱫᱚ ᱵᱟᱭ ᱛᱟᱭᱚᱢ ᱟᱠᱟᱱᱟ᱾ ᱡᱟᱦᱟᱸ ᱨᱮᱜᱮ ᱠᱚ ᱢᱮᱱ ᱟᱠᱟᱫᱟ, ᱚᱸᱰᱮ ᱜᱮᱭ ᱦᱮᱸ ᱟᱠᱟᱫᱟ᱾ ᱢᱮᱱᱠᱷᱟᱱ ᱢᱚᱞᱚᱝ ᱨᱮᱜᱮ ᱵᱟᱹᱱᱩᱜᱼᱟ᱾ ᱢᱤᱫ ᱢᱤᱫ ᱛᱮ ᱡᱷᱚᱛᱚ ᱯᱮᱲᱟ ᱜᱮᱠᱚ ᱨᱩᱣᱟᱹᱲ ᱟᱠᱟᱱᱟ, ᱵᱟᱝᱢᱟ ᱱᱩᱭ ᱫᱚ ᱤᱛᱩᱫ ᱪᱷᱟᱹᱰᱣᱤ᱾ ᱵᱤᱢᱚᱞ ᱦᱟᱲᱟᱢ ᱩᱭᱦᱟᱹᱨ ᱦᱮᱡ ᱟᱭ ᱠᱟᱱᱟ ᱢᱟᱹᱭ ᱟᱡ ᱜᱚᱜᱚᱣᱟᱜ ᱠᱟᱛᱷᱟ᱾ ᱮᱜᱳ, ᱢᱟᱹᱭ ᱫᱚ ᱵᱷᱟᱜᱮ ᱥᱟᱺᱦᱤᱡ ᱚᱞᱚᱜ ᱥᱮᱬᱟ ᱦᱚᱪᱚ ᱠᱟᱛᱮ ᱱᱟᱯᱟᱭ ᱚᱲᱟᱜ ᱨᱮ ᱱᱟᱯᱟᱭ ᱡᱟᱶᱟᱭ ᱨᱮᱞᱟᱝ ᱜᱚᱝ ᱠᱟᱭᱟ᱾ ᱟᱨ ᱱᱤᱛ ᱚᱠᱟᱨᱮ ᱱᱟᱯᱟᱭ ᱚᱲᱟᱜ, ᱚᱠᱟᱨᱮ ᱱᱟᱯᱟᱭ ᱡᱟᱶᱟᱭ ᱟᱨ ᱚᱠᱟᱨᱮ ᱫᱩᱞᱟᱹᱲ ᱨᱤᱱᱤᱡ ᱢᱟᱹᱭ ᱵᱤᱡᱽᱞᱤ? ᱫᱩᱠ ᱛᱮ ᱪᱟᱯᱮᱭᱟᱠᱟᱱ ᱵᱤᱢᱚᱞ ᱦᱟᱲᱟᱢ ᱢᱚᱞᱚᱝ ᱨᱮ ᱪᱟᱯᱚ ᱠᱟᱛᱮ ᱮ ᱢᱮᱱ ᱮᱫᱟ, ᱵᱟᱹᱧ ᱫᱚᱦᱚ ᱫᱟᱲᱮᱭᱟᱫᱟ ᱢᱟᱹᱭ ᱮᱸᱜᱟᱛ ᱟᱢᱟᱜ ᱠᱟᱛᱷᱟ᱾ ᱢᱟᱹᱭ ᱵᱟᱹᱧ ᱴᱷᱟᱶ ᱫᱟᱲᱮᱭᱟᱫᱮᱭᱟ ᱱᱟᱯᱟᱭ ᱚᱲᱟᱜ ᱨᱮ᱾ ᱵᱤᱯᱤᱱ ᱡᱟᱦᱟᱸ ᱞᱮᱠᱟᱛᱮ ᱴᱤᱢᱯᱟᱹ ᱴᱟᱢᱯᱮ 12 ᱠᱞᱟᱥ ᱨᱮᱱᱟᱜ ᱜᱷᱮᱨᱟ ᱫᱚᱭ ᱯᱟᱨᱚᱢ ᱟᱠᱟᱫᱟ᱾ ᱱᱤᱭᱟᱹ ᱫᱚ ᱵᱤᱯᱤᱱ ᱥᱮ ᱟᱠᱚ ᱦᱚᱲ ᱮᱥᱠᱟᱨᱟᱜ ᱨᱟᱹᱥᱠᱟᱹ ᱫᱚ ᱵᱟᱝ ᱠᱟᱱᱟ᱾ ᱵᱤᱡᱽᱞᱤ ᱦᱚᱸ ᱟᱹᱰᱤ ᱨᱟᱹᱥᱠᱟᱹᱭ ᱦᱟᱢᱮᱴ ᱡᱚᱝ ᱠᱟᱱᱟ᱾ ᱵᱤᱯᱤᱱ ᱦᱚᱸ ᱯᱟᱞᱮᱱ ᱚᱱᱟ ᱛᱮᱜᱮ ᱛᱤᱦᱤᱧ ᱫᱚ ᱟᱹᱰᱤ ᱨᱟᱹᱥᱠᱟᱹ ᱥᱟᱞᱟᱜ ᱮᱴᱟᱜ ᱜᱟᱛᱮ ᱥᱟᱶᱛᱮ ᱦᱟᱹᱱᱤ ᱚᱲᱟᱜ ᱱᱟᱹᱭ ᱚᱲᱟᱜ ᱪᱟᱣᱞᱮᱭ ᱟᱹᱫᱟᱹᱭ᱾ ᱪᱮᱫᱟᱜ ᱥᱮ ᱦᱚᱞᱟᱱᱚᱜ ᱵᱟᱹᱨᱩᱰᱤ ᱵᱚᱞ ᱮᱱᱮᱡ ᱨᱮ ᱵᱤᱯᱤᱱ ᱛᱟᱠᱚ ᱠᱚ ᱫᱟᱲᱮ ᱟᱠᱟᱱᱟ᱾ ᱢᱤᱫ ᱢᱟᱨᱟᱝ ᱵᱷᱮᱰᱟ ᱠᱚ ᱢᱟᱨᱟᱣ ᱟᱠᱟᱫᱮᱭᱟ᱾ ᱩᱱᱤ ᱵᱷᱮᱰᱟ ᱜᱮ ᱛᱤᱦᱤᱧ ᱠᱚ ᱠᱷᱮᱴᱮ ᱠᱟᱱᱟ᱾ ᱯᱟᱯᱟᱲ ᱦᱟᱣ ᱠᱚᱴᱷᱮᱱ ᱫᱚᱨᱥᱟᱣ ᱜᱮ ᱱᱟᱯᱟᱭᱟ᱾ ᱤᱧ ᱞᱮᱠᱟᱱ ᱯᱷᱟᱯᱨᱟ ᱚᱱᱚᱞᱤᱭᱟᱹ ᱦᱚᱸ ᱱᱤᱭᱟᱹ ᱵᱷᱚᱡᱽ ᱨᱮ ᱥᱮᱞᱮᱫ ᱢᱤᱱᱟᱹᱧᱟ᱾ ᱥᱩᱠ ᱛᱟᱭᱚᱢ ᱨᱮᱜᱮ ᱫᱩᱠ ᱦᱚᱸ ᱢᱮᱱᱟᱜᱼᱟ᱾ ᱱᱤᱭᱟᱹ ᱠᱟᱛᱷᱟ ᱫᱚ ᱟᱹᱰᱤ ᱜᱮ ᱥᱟᱹᱨᱤᱭᱟ᱾ ᱟᱨ ᱚᱱᱟ ᱛᱮᱜᱮ ᱡᱟᱹᱱᱤᱡ ᱛᱤᱦᱤᱧ ᱞᱮᱠᱟᱱ ᱨᱟᱹᱥᱠᱟᱹ ᱫᱤᱱ ᱨᱮᱦᱚᱸ ᱵᱤᱡᱽᱞᱤᱭᱟᱜ ᱚᱱᱛᱚᱨ ᱨᱮ ᱠᱟᱹᱴᱤᱡ ᱦᱤᱫᱤᱡ ᱧᱮᱞ ᱧᱟᱢᱚᱜ ᱠᱟᱱᱟ᱾ ᱪᱮᱫᱟᱜ ᱥᱮ ᱮᱱᱟᱱ ᱜᱷᱟᱹᱲᱤ ᱜᱷᱟᱹᱲᱤ ᱵᱤᱯᱤᱱ ᱫᱟ ᱢᱩᱪᱟᱹᱫ ᱠᱩᱞᱦᱤ ᱥᱤᱞᱟ ᱛᱟᱠᱚᱣᱟᱜ ᱚᱲᱟᱜ ᱮ ᱪᱟᱞᱟᱜ ᱠᱟᱱᱟ ᱟᱨ ᱠᱩᱞᱦᱤ ᱨᱮ ᱥᱤᱞᱟ ᱥᱟᱶ ᱮ ᱧᱟᱯᱟᱢ ᱞᱮᱱ ᱠᱷᱟᱱ ᱜᱮ ᱞᱟᱸᱫᱟ ᱟᱛᱮᱭ ᱨᱚᱲᱟᱭ ᱠᱟᱱᱟ᱾ ᱟᱨ ᱱᱤᱭᱟᱹ ᱟᱠᱷᱲᱟ ᱫᱚ ᱵᱤᱡᱽᱞᱤᱭᱟᱜ ᱡᱩᱨᱤ ᱢᱮᱫ ᱨᱮᱦᱚᱸ ᱡᱷᱟᱹᱞᱤ ᱟᱠᱟᱱᱟ᱾ ᱚᱱᱟ ᱛᱮᱜᱮ ᱡᱟᱹᱱᱤᱡ ᱵᱤᱡᱽᱞᱤ ᱫᱚ ᱨᱟᱹᱜᱤ ᱱᱤᱨᱟᱹᱥ ᱛᱮᱭ ᱪᱟᱰᱩ ᱵᱟᱹᱰᱩᱜ ᱠᱟᱱᱟ᱾ ᱟᱹᱭᱩᱵ ᱚᱠᱛᱚ ᱛᱮᱦᱮᱧ ᱫᱚ ᱵᱤᱢᱚᱞ ᱦᱟᱲᱟᱢ ᱡᱚᱢ ᱵᱟᱲᱟ ᱠᱟᱛᱮᱭ ᱡᱟᱭᱜᱟ ᱜᱚᱫ ᱟᱠᱟᱱᱟ᱾ ᱱᱤᱛ ᱦᱚᱸ ᱵᱤᱢᱟᱱ ᱵᱷᱚᱡᱽ ᱡᱚᱢ ᱠᱷᱚᱱ ᱟᱹᱣᱨᱤᱭ ᱨᱩᱣᱟᱹᱲᱟ᱾ ᱚᱱᱟᱛᱮ ᱵᱤᱡᱽᱞᱤ ᱴᱮᱣᱮᱧ ᱵᱟᱹᱛᱤ ᱥᱟᱵ ᱠᱟᱛᱮ ᱵᱟᱲᱜᱮ ᱫᱩᱣᱟᱹᱨ ᱛᱮ ᱩᱭᱩᱝ ᱠᱟᱛᱮᱭ ᱠᱚᱭᱚᱜ ᱮᱫᱟ᱾ ᱧᱩᱛ ᱨᱮᱭ ᱧᱮᱞ ᱧᱟᱢ ᱠᱮᱫᱮᱭᱟ, ᱵᱟᱲᱜᱮ ᱦᱚᱨᱛᱮ ᱵᱤᱢᱟᱱᱮ ᱦᱤᱡᱩᱜ ᱠᱟᱱᱟ᱾ ᱩᱱᱤ ᱛᱟᱭᱚᱢ ᱨᱮ ᱚᱠᱚᱭᱟᱝ ᱡᱩᱞᱩᱫ ᱵᱟᱹᱛᱤ ᱛᱮᱭ ᱢᱟᱨᱥᱟᱞ ᱟᱹᱜᱩᱭᱮᱫᱟ᱾ ᱵᱤᱡᱽᱞᱤ ᱟᱨ ᱠᱟᱹᱴᱤᱡ ᱮ ᱞᱟᱦᱟᱭᱮᱱᱟ᱾ ᱩᱱ ᱛᱮᱜᱮ ᱵᱤᱢᱟᱱ ᱟᱨ ᱵᱤᱯᱤᱱ ᱟᱡ ᱥᱩᱨ ᱨᱮ ᱦᱮᱡ ᱠᱟᱛᱮ ᱠᱤᱱ ᱛᱤᱸᱜᱩᱭᱮᱱᱟ᱾ ᱥᱟᱶᱛᱮ ᱦᱤᱸᱥᱤᱫ ᱦᱚᱭᱛᱮ ᱵᱤᱡᱽᱞᱤᱭᱟᱜ ᱵᱟᱹᱛᱤ ᱢᱟ ᱤᱬᱤᱡ ᱮᱱᱟ᱾ ᱧᱩᱛ ᱨᱮ ᱵᱤᱢᱟᱱᱮ ᱫᱷᱚᱢᱠᱟᱣ ᱠᱮᱫᱮᱭᱟ, "ᱵᱟᱢ ᱦᱮᱡ ᱦᱚᱫᱚᱜ ᱠᱟᱱ ᱫᱚᱭᱟ? ᱡᱚᱛᱚ ᱠᱚ ᱦᱮᱡ ᱮᱱᱟ ᱟᱨ ᱟᱢ ᱫᱚ ᱚᱠᱟᱨᱮ ᱞᱟᱹᱴᱩ ᱞᱟᱹᱴᱩ ᱜᱤᱫᱟᱹᱨ ᱥᱟᱶᱛᱮᱢ ᱜᱟᱛᱮ ᱵᱟᱲᱟᱭ ᱠᱟᱱᱟ? ᱪᱚᱞᱚ ᱚᱲᱟᱜ ᱛᱮ᱾" ᱪᱟᱞᱟᱜ ᱞᱟᱹᱜᱤᱫ ᱠᱤᱱ ᱢᱚᱦᱰᱟ ᱜᱚᱫ ᱟᱠᱟᱱᱟ᱾ ᱩᱱ ᱡᱚᱠᱷᱟᱱ ᱵᱤᱯᱤᱱᱮ ᱢᱮᱱ ᱜᱚᱫ ᱠᱮᱫᱟ, "ᱮᱭ ᱵᱤᱡᱽᱞᱤ, ᱛᱤᱸᱜᱩ ᱞᱮᱱ ᱵᱮᱱ, ᱱᱟᱜᱼᱟᱭ ᱡᱩᱞᱩᱫ ᱤᱫᱤᱭ ᱵᱮᱱ, ᱧᱩᱛ ᱨᱮᱫᱚ ᱟᱞᱚ ᱵᱮᱱ ᱪᱟᱞᱟᱜᱼᱟ᱾" ᱢᱚᱪᱟ ᱜᱚᱛᱮ ᱠᱟᱛᱮ ᱨᱟᱹᱜᱤ ᱥᱟᱺᱦᱤᱡ, "ᱮᱦ, ᱟᱭᱟᱜ ᱵᱟᱹᱛᱤ ᱛᱮᱞᱤᱧ ᱢᱟᱨᱥᱟᱞ ᱪᱟᱞᱟᱜᱼᱟ᱾ ᱫᱟᱭᱟ ᱩᱫᱩᱜ ᱨᱮᱱᱟᱜ ᱫᱚ ᱟᱨᱦᱚᱸ ᱴᱷᱟᱶ ᱢᱮᱱᱟᱜᱼᱟ, ᱱᱚᱰᱮ ᱫᱚ ᱵᱟᱝ᱾" ᱵᱤᱡᱽᱞᱤᱭ ᱢᱮᱱ ᱨᱩᱣᱟᱹᱲ ᱠᱮᱫᱟ᱾ ᱟᱨ ᱵᱤᱢᱟᱱ ᱫᱚ ᱟᱠᱚ ᱚᱲᱟᱜ ᱛᱮ ᱵᱟᱹᱛᱤ ᱡᱮᱨᱮᱫ ᱮ ᱠᱩᱞ ᱠᱟᱫᱮᱭᱟ᱾ ᱢᱮᱱᱠᱷᱟᱱ ᱟᱡ ᱫᱚ ᱚᱸᱰᱮ ᱠᱷᱚᱱ ᱢᱤᱫ ᱡᱟᱸᱜᱟ ᱦᱚᱸ ᱵᱟᱭ ᱥᱟᱦᱟ ᱞᱮᱱᱟ᱾ ᱵᱤᱯᱤᱱ ᱥᱮᱱ ᱥᱩᱨ ᱠᱟᱛᱮ ᱵᱤᱡᱽᱞᱤᱭᱟᱜ ᱛᱟᱨᱮᱱ ᱨᱮ ᱛᱤ ᱫᱚᱦᱚ ᱠᱟᱛᱮᱭ ᱢᱮᱱ ᱠᱮᱫᱟ, "ᱮᱭ, ᱛᱮᱦᱮᱧ ᱫᱚ ᱚᱠᱟ ᱞᱮᱠᱟᱧ ᱟᱴᱠᱟᱨᱮᱫ ᱢᱮᱭᱟ?" ᱵᱤᱡᱽᱞᱤᱭ ᱢᱮᱱ ᱜᱚᱫ ᱠᱮᱫᱟ, "ᱪᱮᱫᱟᱜ? ᱟᱢ ᱫᱚ ᱮᱱᱟᱱ ᱥᱤᱞᱟ ᱥᱟᱶ ᱨᱚᱲ ᱞᱟᱸᱫᱟ ᱛᱮ ᱚᱠᱟ ᱞᱮᱠᱟᱢ ᱟᱴᱠᱟᱨᱮᱫ ᱛᱟᱦᱮᱸ ᱠᱟᱱᱟ?" ᱵᱤᱯᱤᱱᱮ ᱢᱮᱱ ᱠᱮᱫᱟ, "ᱳ, ᱚᱱᱟ ᱠᱟᱛᱷᱟ? ᱟᱫᱚ ᱩᱱᱤ ᱥᱟᱶ ᱨᱚᱲ ᱦᱚᱸ ᱵᱟᱝ ᱜᱟᱱᱚᱜᱼᱟ ᱥᱮ ᱪᱮᱛᱟ? ᱵᱤᱡᱽᱞᱤᱭ ᱢᱮᱱ ᱠᱮᱫᱟ, ᱨᱚᱲ ᱫᱚ ᱚᱠᱚᱭᱮ ᱢᱟᱱᱟᱭᱮᱫ ᱢᱮᱭᱟ? ᱢᱮᱱᱠᱷᱟᱱ ᱚᱱᱠᱟ ᱫᱚ ᱪᱮᱫᱟᱜ? ᱪᱮᱫᱟᱜ ᱥᱮ ᱤᱧ ᱟᱢᱤᱧ, ᱵᱤᱯᱤᱱ ᱞᱟᱸᱫᱟ ᱟᱛᱮᱭ ᱢᱮᱱ ᱠᱮᱫᱟ, ᱦᱮᱸ, ᱦᱮᱸ, ᱞᱟᱹᱭ ᱫᱚ ᱵᱟᱝ ᱦᱩᱭᱩᱜᱼᱟ᱾ ᱛᱚᱵᱮ ᱠᱟᱛᱷᱟ ᱦᱩᱭᱩᱜ ᱠᱟᱱᱟ, ᱛᱤᱨᱞᱟᱹᱣᱟᱜ ᱫᱩᱞᱟᱹᱲ ᱟᱨ ᱠᱤᱥᱟᱹᱬ ᱦᱚᱲᱟᱜ ᱥᱤᱢ ᱟᱹᱥᱩᱞ ᱫᱚ ᱢᱤᱫ ᱜᱮᱭᱟ᱾ ᱵᱤᱡᱽᱞᱤ ᱱᱤᱭᱟᱹ ᱠᱟᱛᱷᱟ ᱟᱸᱡᱚᱢ ᱠᱟᱛᱮ ᱫᱩᱞᱟᱹᱲ ᱜᱟᱹᱰᱤ ᱠᱷᱚᱱ ᱧᱩᱨᱮᱱ ᱞᱮᱠᱟᱭ ᱟᱴᱠᱟᱨ ᱠᱮᱫᱟ᱾ ᱨᱟᱜ ᱨᱟᱦᱟ ᱛᱮᱭ ᱢᱮᱱ ᱠᱮᱫᱟ, ᱵᱤᱯᱤᱱ ᱫᱟ, ᱪᱮᱫ ᱮᱢ ᱢᱮᱱ ᱠᱮᱫᱟ? ᱟᱢ ᱤᱧ ᱱᱚᱝᱠᱟᱢ ᱢᱚᱱᱮᱧᱟ? ᱵᱤᱡᱽᱞᱤᱭᱟᱝ ᱨᱟᱜ ᱨᱟᱦᱟ ᱟᱸᱡᱚᱢ ᱠᱟᱛᱮ ᱵᱤᱯᱤᱱ ᱫᱩᱞᱟᱹᱲ ᱨᱟᱦᱟ ᱛᱮᱭ ᱟᱲᱟᱝ ᱠᱮᱫᱟ, ᱮᱭ, ᱨᱟᱜ ᱮᱫᱟᱢ? ᱯᱟᱹᱛᱭᱟᱹᱜ ᱢᱮ, ᱟᱢ ᱡᱚᱴᱮᱫ ᱠᱟᱛᱮᱧ ᱢᱮᱱ ᱮᱫᱟ, ᱟᱫᱚ ᱛᱤᱥ ᱦᱚᱸ ᱵᱟᱹᱧ ᱢᱮᱛᱟᱢᱟ᱾ ᱱᱤᱭᱟᱹ ᱠᱚ ᱠᱟᱛᱷᱟ ᱢᱮᱱ ᱢᱮᱱ ᱛᱮᱜᱮ ᱵᱤᱡᱽᱞᱤᱭᱟᱜ ᱵᱚᱦᱚᱜ ᱛᱤᱱ ᱠᱚᱨᱮ ᱪᱚᱝ ᱵᱤᱯᱤᱱᱟᱜ ᱠᱚᱲᱟᱢ ᱪᱮᱛᱟᱱ ᱨᱮ ᱛᱟᱹᱯᱤᱧ ᱫᱟᱨᱟᱢ ᱟᱠᱟᱱᱟ, ᱚᱠᱚᱭ ᱦᱚᱸ ᱵᱟᱝ ᱠᱤᱱ ᱫᱤᱥᱟᱹ ᱟᱠᱟᱫᱟ᱾ ᱵᱤᱡᱽᱞᱤ ᱡᱟᱸᱜᱟ ᱞᱟᱛᱟᱨ ᱩᱨᱩᱭ ᱞᱮᱵᱮᱫ ᱟᱠᱟᱫᱮ ᱞᱮᱠᱟ ᱵᱩᱠᱩᱫ ᱵᱩᱠᱩᱫᱚᱜ ᱠᱟᱱ ᱛᱟᱭᱟ᱾ ᱵᱚᱦᱚᱜ ᱨᱮ ᱥᱤᱢ ᱥᱤ ᱠᱚ ᱧᱤᱨᱟᱜ ᱠᱟᱱ ᱞᱮᱠᱟ ᱵᱟᱵᱟᱫ ᱮ ᱠᱟᱱᱟ᱾ ᱦᱚᱲᱢᱚ ᱨᱮ 16 ᱥᱮᱨᱢᱟ ᱨᱮᱱᱟᱜ ᱢᱟᱹᱱᱢᱤ ᱢᱟᱭᱟᱝ ᱧᱤᱨᱟᱜ ᱠᱟᱱᱛᱮ ᱥᱤᱨ ᱥᱤᱨᱟᱹᱜ ᱠᱟᱱᱟᱭ᱾ ᱩᱨᱜᱩᱢ ᱨᱟᱦᱟᱛᱮᱭ ᱢᱮᱱ ᱠᱮᱫᱟ, ᱵᱤᱯᱤᱱ ᱫᱟ, ᱟᱲᱟᱜ ᱠᱟᱹᱧ ᱢᱮ, ᱦᱚᱲ ᱠᱚ ᱦᱤᱡᱩᱜᱼᱟ᱾ ᱱᱤᱭᱟᱹ ᱚᱠᱛᱚ ᱚᱠᱚᱭ ᱪᱚᱝ ᱵᱤᱯᱤᱱ ᱛᱟᱠᱚᱣᱟᱜ ᱜᱟᱱᱟᱰᱤ ᱠᱷᱚᱱ ᱡᱩᱨᱩᱫ ᱵᱟᱹᱛᱤ ᱛᱮᱭ ᱢᱟᱨᱥᱟᱞ ᱠᱮᱫᱟ᱾ ᱵᱤᱡᱽᱞᱤ ᱟᱨ ᱵᱤᱯᱤᱱ ᱥᱮᱨᱢᱟ ᱫᱟᱜ ᱟᱨ ᱵᱤᱡᱽᱞᱤ ᱞᱮᱠᱟ ᱵᱟᱨ ᱦᱚᱲ ᱵᱟᱨ ᱥᱮᱫ ᱠᱤᱱ ᱯᱷᱮᱱᱴᱚᱞ ᱥᱟᱦᱟᱭᱮᱱᱟ᱾ ᱥᱟᱹᱨᱤᱜᱮ ᱫᱩᱞᱟᱹᱲ ᱞᱮᱠᱟᱱ ᱱᱤᱨᱯᱟᱯ ᱱᱤᱨᱟᱹᱴ ᱵᱮᱣᱦᱟᱨ ᱫᱚ ᱱᱚᱣᱟ ᱦᱟᱹᱨᱭᱟᱹᱲ ᱫᱷᱟᱹᱨᱛᱤ ᱨᱮ ᱪᱮᱫ ᱜᱮ ᱵᱟᱹᱱᱩᱜᱼᱟ᱾ ᱦᱟᱥᱟ ᱨᱮᱱᱟᱜ ᱨᱟᱥᱟ ᱪᱮᱯᱮᱡ ᱠᱟᱛᱮ ᱡᱮᱞᱮᱠᱟ ᱫᱟᱨᱮ ᱱᱟᱹᱲᱤ ᱵᱟᱧᱪᱟᱣ ᱛᱟᱦᱮᱱᱟ, ᱚᱱᱠᱟᱜᱮ ᱫᱩᱞᱟᱹᱲ ᱨᱟᱥᱟ ᱵᱟᱝ ᱧᱟᱢ ᱞᱮᱱᱠᱷᱟᱱ ᱢᱟᱱᱣᱟ ᱡᱤᱭᱚᱱ ᱨᱚᱦᱚᱲ ᱦᱤᱡᱩᱜᱼᱟ᱾ ᱫᱩᱞᱟᱹᱲ ᱜᱮ ᱡᱤᱭᱚᱱ᱾ ᱪᱮᱫᱟᱜ ᱥᱮ ᱫᱷᱟᱹᱨᱛᱤ ᱞᱮᱵᱮᱫ ᱨᱮᱱᱟᱜ ᱯᱳᱭᱞᱳ ᱢᱟᱦᱟ ᱨᱮᱜᱮ ᱱᱚᱣᱟ ᱫᱷᱟᱹᱨᱛᱤ ᱫᱩᱞᱟᱹᱲ ᱥᱟᱞᱟᱜ ᱮ ᱥᱮᱯᱮᱧ ᱫᱟᱨᱟᱢ ᱟᱠᱟᱫ ᱢᱮᱭᱟ᱾ ᱵᱤᱯᱤᱱ ᱪᱮᱛᱟᱱ ᱟᱡ ᱵᱟᱵᱟᱣᱟᱜ ᱟᱹᱰᱤ ᱟᱸᱥ᱾ ᱱᱟᱯᱟᱭ ᱥᱟᱺᱦᱤᱡ ᱚᱞᱚᱜ ᱥᱮᱬᱟ ᱦᱚᱪᱚ ᱠᱟᱛᱮ ᱢᱟᱨᱟᱝ ᱦᱚᱲ ᱵᱮᱱᱟᱣ ᱨᱮᱱᱟᱜ᱾ ᱢᱮᱱᱠᱷᱟᱱ ᱮᱱᱦᱤᱞᱳᱜ ᱧᱩᱛ ᱵᱮᱲᱟ ᱵᱤᱯᱤᱱ ᱵᱤᱡᱽᱞᱤᱭᱟᱜ ᱫᱩᱞᱟᱹᱲ ᱟᱠᱷᱲᱟ ᱧᱮᱞ ᱠᱟᱛᱮ ᱟᱸᱥ ᱨᱮᱱᱟᱜ ᱢᱤᱫ ᱫᱷᱟᱯ ᱫᱚ ᱨᱟᱹᱯᱩᱫ ᱜᱚᱫ ᱟᱠᱟᱱ ᱛᱟᱭᱟ᱾ ᱢᱚᱱᱮᱛᱮᱭ ᱨᱤᱠᱤᱲ ᱠᱮᱫᱟ, ᱵᱤᱯᱤᱱ ᱫᱚ ᱚᱲᱟᱜ ᱨᱮ ᱵᱟᱝ ᱫᱚᱦᱚ ᱠᱟᱛᱮ ᱥᱟᱺᱜᱤᱧ ᱠᱚᱞᱮᱡᱽ ᱦᱳᱥᱴᱮᱞ ᱨᱮ ᱜᱚᱛᱟᱣ ᱠᱟᱭ ᱦᱩᱭᱩᱜᱼᱟ, ᱡᱟᱦᱟᱸᱛᱮ ᱵᱤᱡᱽᱞᱤ ᱥᱟᱶ ᱫᱩᱞᱟᱹᱲ ᱵᱟᱦᱟ ᱫᱚ ᱟᱞᱚᱭ ᱮᱯᱮᱢ ᱪᱟᱯᱟᱞ ᱢᱟ᱾ ᱫᱩᱠ ᱨᱮᱱᱟᱜ ᱠᱟᱛᱷᱟ, ᱫᱩᱞᱟᱹᱲ ᱫᱩᱯᱩᱞᱟᱹᱲ ᱨᱮᱭᱟᱜ ᱫᱚ ᱥᱟᱵ ᱥᱚᱡᱷᱮ ᱚᱠᱟ ᱟᱹᱨᱤ ᱜᱮ ᱵᱟᱹᱱᱩᱜᱼᱟ᱾ ᱚᱠᱚᱭᱟᱜ ᱫᱩᱞᱟᱹᱲ ᱪᱟᱠᱟ ᱚᱠᱟ ᱚᱠᱛᱚ ᱚᱠᱟ ᱥᱮᱫ ᱟᱹᱪᱩᱨᱚᱜᱼᱟ, ᱚᱠᱚᱭ ᱦᱚᱸ ᱵᱟᱵᱚᱱ ᱞᱟᱹᱭ ᱠᱮᱭᱟ᱾ 5 ᱪᱟᱸᱫᱚ ᱛᱟᱭᱱᱚᱢ᱾ ᱛᱤᱦᱤᱧ ᱫᱚ ᱵᱤᱡᱽᱞᱤ ᱛᱟᱠᱚᱣᱟᱜ ᱚᱲᱟᱜ ᱫᱩᱣᱟᱹᱨ ᱢᱚᱡᱽ ᱜᱮ ᱟᱹᱰᱤ ᱥᱟᱯᱷᱟ ᱥᱟᱹᱯᱷᱤ ᱧᱮᱞᱚᱜ ᱠᱟᱱᱟ᱾ ᱪᱮᱫᱟᱜ ᱥᱮ ᱛᱤᱦᱤᱧ ᱫᱚ ᱵᱤᱡᱽᱞᱤ ᱞᱟᱹᱜᱤᱫ ᱱᱟᱣᱟ ᱯᱮᱲᱟ ᱠᱚ ᱦᱤᱡᱩᱜ ᱠᱟᱱᱟ᱾ ᱚᱱᱟ ᱛᱮᱜᱮ ᱡᱟᱹᱱᱤᱡ ᱵᱤᱢᱟᱱ ᱦᱚᱸ ᱛᱤᱦᱤᱧ ᱫᱚ ᱥᱠᱩᱞ ᱛᱮ ᱵᱟᱭ ᱪᱟᱞᱟᱣ ᱟᱠᱟᱱᱟ᱾ ᱵᱤᱢᱚᱞ ᱦᱟᱲᱟᱢ ᱦᱚᱸ ᱥᱟᱱᱟᱢ ᱠᱟᱹᱢᱤ ᱮᱛᱚᱢ ᱠᱟᱛᱮ ᱚᱲᱟᱜ ᱨᱮᱜᱮ ᱯᱮᱲᱟ ᱫᱟᱨᱟᱢ ᱞᱟᱹᱜᱤᱫ ᱮ ᱠᱩᱨᱩᱢᱩᱴᱩᱭᱮᱫᱟ᱾ ᱵᱤᱡᱽᱞᱤ ᱱᱟᱯᱟᱭ ᱥᱟᱡᱽᱛᱮ ᱥᱟᱡᱟᱣ ᱠᱟᱛᱮ ᱚᱲᱟᱜ ᱠᱷᱚᱱ ᱵᱟᱭ ᱩᱰᱩᱠ ᱵᱟᱲᱟᱜ ᱠᱟᱱᱟ᱾ ᱟᱨ ᱵᱤᱯᱤᱱ ᱟᱡ ᱵᱟᱵᱟ ᱦᱚᱸ ᱛᱤᱦᱤᱧ ᱫᱚ ᱜᱷᱟᱹᱲᱤ ᱦᱚᱸ ᱵᱤᱡᱽᱞᱤ ᱛᱟᱠᱚ ᱴᱷᱮᱱ, ᱟᱠᱚ ᱴᱷᱮᱱ ᱦᱟᱸᱰᱮ ᱱᱟᱸᱰᱮᱜ ᱠᱟᱱᱟᱭ᱾ ᱪᱮᱫᱟᱜ ᱵᱟᱭ ᱦᱟᱸᱰᱮ ᱱᱟᱸᱰᱮᱜᱼᱟ? ᱵᱤᱯᱤᱱ ᱟᱡ ᱢᱟᱢᱟ ᱜᱮ ᱨᱟᱭᱵᱟᱨ ᱦᱟᱲᱟᱢ᱾ ᱱᱤᱭᱟᱹ ᱯᱮᱲᱟ ᱚᱲᱟᱜ ᱡᱩᱲᱟᱹᱣ ᱨᱮ ᱵᱤᱢᱚᱞ ᱦᱟᱲᱟᱢ ᱛᱤᱱᱟᱹᱜ ᱵᱟᱭ ᱠᱩᱨᱩᱢᱩᱴᱩ ᱟᱠᱟᱫᱟ, ᱚᱱᱟ ᱠᱷᱚᱱ ᱟᱭᱢᱟᱭ ᱠᱟᱹᱢᱤ ᱟᱠᱟᱫᱟ ᱵᱤᱯᱤᱱ ᱟᱡ ᱵᱟᱵᱟ᱾ ᱪᱮᱫᱟᱜ ᱥᱮ ᱵᱤᱯᱤᱱᱟᱜ ᱚᱞᱚᱜ ᱯᱟᱲᱦᱟᱣ, ᱯᱮᱲᱟᱭ ᱢᱟᱡᱟᱱ ᱜᱚᱫᱚᱜ ᱠᱟᱱ ᱨᱮᱦᱚᱸ ᱱᱤᱛᱚᱜ ᱦᱚᱸ ᱯᱮᱲᱟ ᱵᱟᱝ ᱠᱚ ᱧᱮᱞ ᱧᱟᱢ ᱞᱮᱱᱟ᱾ ᱚᱱᱟ ᱛᱮᱜᱮ ᱡᱟᱹᱱᱤᱡ ᱵᱤᱢᱚᱞ ᱦᱟᱲᱟᱢᱟᱜ ᱢᱚᱞᱚᱝ ᱨᱮᱫᱚ ᱪᱤᱱᱛᱟᱹ ᱨᱮᱱᱟᱜ ᱟᱛᱨᱮ ᱧᱮᱞ ᱧᱟᱢᱚᱜ ᱠᱟᱱᱟ᱾ ᱱᱤᱭᱟᱹ ᱡᱚᱠᱷᱟᱱ ᱵᱤᱯᱤᱱ ᱟᱡ ᱢᱟᱢᱟ ᱪᱟᱛᱚᱢ ᱦᱮᱨᱢᱮᱫ ᱠᱟᱛᱮ ᱚᱲᱟᱜ ᱛᱮᱭ ᱵᱚᱞᱚᱭᱮᱱᱟ ᱠᱷᱟᱱ ᱡᱚᱛᱚ ᱦᱚᱲ ᱜᱮ ᱠᱩᱠᱞᱤ ᱢᱮᱫᱦᱟ ᱥᱟᱞᱟᱜ ᱩᱱᱤ ᱥᱮᱫ ᱠᱚ ᱠᱚᱭᱚᱜ ᱠᱮᱫᱟ᱾ "ᱫᱩᱲᱩᱵ ᱢᱮ ᱦᱳ, ᱟᱨ ᱩᱠᱩᱨ ᱯᱮᱲᱟ ᱫᱚ ᱱᱤᱛᱚᱜ ᱦᱚᱸ ᱵᱟᱢ ᱟᱹᱜᱩ ᱞᱮᱫ ᱠᱚᱫᱚ? ᱚᱠᱟᱨᱮᱢ ᱫᱚᱦᱚ ᱦᱚᱴᱚ ᱟᱠᱟᱫ ᱠᱚᱣᱟ?" ᱵᱤᱢᱚᱞ ᱦᱟᱲᱟᱢ ᱢᱤᱫ ᱮᱛᱚᱢ ᱛᱮᱭ ᱢᱮᱱ ᱤᱫᱤ ᱠᱮᱫᱟ᱾ ᱛᱮᱞᱟᱨᱮ ᱨᱟᱭᱵᱟᱨᱮ ᱢᱮᱱ ᱠᱮᱫᱟ, "ᱯᱮᱲᱟ ᱫᱚ ᱵᱟᱝ ᱠᱚ ᱦᱮᱡ ᱞᱮᱱᱟ᱾ ᱦᱟᱱᱟ ᱴᱚᱞᱟ ᱠᱩᱞᱦᱤ ᱢᱩᱪᱟᱹᱫ ᱨᱮ ᱚᱠᱚᱭ ᱴᱷᱮᱱ ᱪᱚᱝ ᱪᱮᱫ ᱠᱚ ᱟᱸᱡᱚᱢ ᱠᱮᱫ, ᱨᱩᱣᱟᱹᱲ ᱪᱟᱞᱟᱣ ᱮᱱᱟ ᱠᱚ᱾" ᱵᱟᱝ ᱠᱚ ᱦᱮᱡ ᱞᱮᱱᱟ? ᱨᱩᱣᱟᱹᱲ ᱪᱟᱞᱟᱣ ᱮᱱᱟ ᱠᱚ? ᱤᱥ! ᱵᱤᱢᱚᱞ ᱦᱟᱲᱟᱢᱮ ᱢᱮᱱ ᱠᱮᱫᱟ᱾ ᱤᱱᱟᱹ ᱛᱮᱜᱮ ᱨᱟᱭᱵᱟᱨᱮ ᱢᱮᱱ ᱠᱮᱫᱟ, ᱪᱤᱠᱟᱹᱭᱟᱢ ᱦᱳ? ᱪᱚᱞᱚ ᱦᱟᱱᱠᱩ ᱥᱮᱫ ᱞᱟᱝ ᱦᱤᱨᱤ ᱟᱹᱜᱩ ᱞᱮᱠᱚ ᱜᱮ, ᱟᱨ ᱚᱱᱛᱮ ᱨᱮᱜᱮ ᱥᱟᱱᱟᱢ ᱠᱟᱛᱷᱟᱧ ᱞᱟᱹᱭᱟᱢᱟ᱾ ᱮᱱᱠᱷᱟᱱ ᱵᱟᱱᱟ ᱦᱚᱲ ᱜᱮ ᱪᱮᱫ ᱠᱚᱪᱚ ᱜᱟᱞᱢᱟᱨᱟᱣ ᱜᱟᱞᱢᱟᱨᱟᱣ ᱛᱮᱠᱤᱱ ᱩᱰᱩᱠ ᱪᱟᱞᱟᱣ ᱮᱱᱟ᱾